ᱢᱟᱢᱟ ᱡᱚᱦᱟᱨ ᱜᱮ᱾ ᱦᱮᱸ, ᱡᱚᱦᱟᱨ, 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 ᱡᱚᱦᱟᱨ᱾ ᱟᱨ ᱫᱟᱫᱟ, ᱵᱟᱵᱟ ᱵᱟᱹᱧ ᱠᱩᱞᱤ ᱠᱮᱫᱮᱭᱟ, ᱡᱚᱱᱚᱜ ᱜᱮ ᱞᱟᱹᱭ ᱠᱮᱫ, ᱦᱮᱸ᱾ ᱮᱱᱠᱷᱟᱱ ᱱᱤᱛᱚᱜ ᱟᱵᱚ ᱱᱤᱛᱚᱜ ᱠᱮᱢᱨᱟ ᱥᱮᱫ ᱠᱚᱭᱚᱜ ᱧᱚᱜ ᱠᱟᱛᱮ ᱞᱟᱹᱭ ᱢᱮ, ᱪᱮᱫ ᱞᱮᱠᱟ ᱚᱱᱟ? ᱦᱮᱞᱳ ᱜᱟᱛᱮ, ᱟᱨ ᱯᱩᱭᱞᱩ ᱥᱟᱱᱟᱢ ᱠᱚ ᱡᱚᱦᱟᱨ, ᱟᱨ ᱤᱧ ᱜᱮ ᱥᱩᱨᱮᱥ ᱥᱚᱨᱮᱱ᱾ ᱟᱨ ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱛᱮᱦᱮᱧ ᱫᱚ ᱱᱟᱦᱟᱜ ᱱᱚᱝᱠᱟ ᱫᱟᱜ ᱫᱟᱜ ᱛᱟᱵᱚᱱ, ᱢᱟᱱᱮ ᱫᱟᱜ ᱧᱚᱜ ᱮᱫ ᱛᱟᱵᱚᱱ, ᱦᱮᱸ ᱞᱟ? ᱟᱨ ᱛᱮᱦᱮᱧ ᱫᱚ ᱠᱟᱛᱷᱟ ᱫᱚ ᱵᱟᱝ ᱠᱟᱱ ᱛᱟᱵᱚᱱ, ᱛᱮᱦᱮᱧ ᱫᱚ ᱦᱟᱸᱜ ᱢᱟᱱᱮ ᱤᱧ ᱢᱟᱢᱚ ᱚᱲᱟᱜ ᱵᱟ ᱤᱧ ᱱᱤᱡᱮᱨ ᱢᱟᱢᱚ ᱚᱲᱟᱜ ᱦᱟᱸᱜ, ᱚᱸᱰᱮ ᱨᱮᱱ ᱦᱟᱸᱜ ᱢᱤᱫᱴᱟᱝ ᱫᱟᱫᱟ ᱦᱚᱲ ᱦᱤᱡᱩᱜ ᱠᱟᱱᱟ ᱛᱟᱵᱚᱱ, ᱟᱨ ᱥᱟᱶ ᱥᱟᱶᱛᱮ ᱯᱮ ᱦᱚᱲ, ᱢᱟᱱᱮ ᱯᱮ ᱦᱚᱲ ᱠᱚ ᱦᱮᱡ ᱟᱠᱟᱱᱟ ᱦᱟᱸᱜ᱾ ᱤᱧ ᱢᱟᱢᱚ ᱟᱨ ᱫᱟᱫᱟ ᱛᱟᱹᱠᱤᱱ ᱵᱟᱨ ᱦᱚᱲ ᱦᱟᱸᱜ ᱠᱤᱱ ᱦᱮᱡ ᱟᱠᱟᱱᱟ, ᱢᱤᱫᱴᱟᱝ ᱫᱚ ᱢᱟᱨᱟᱝ ᱫᱟ ᱟᱨ ᱢᱤᱫᱴᱟᱝ ᱫᱚ ᱩᱱᱤ ᱦᱩᱰᱤᱧ ᱡᱟᱦᱟᱸ ᱱᱚᱰᱮ ᱦᱟᱸᱜ ᱮᱰᱢᱤᱥᱚᱱᱚᱜ ᱠᱟᱱᱟ, ᱦᱮᱸ ᱞᱟ? ᱟᱨ ᱛᱮᱦᱮᱧ ᱫᱚ ᱨᱟᱹᱥᱠᱟᱹ ᱜᱮ, ᱟᱫᱚ ᱠᱚ ᱯᱷᱳᱱ ᱟᱠᱟᱫᱤᱧ ᱛᱟᱵᱚᱱ 11, ᱢᱟᱱᱮ 11 ᱛᱷᱚᱨᱮ ᱞᱟ, ᱟᱫᱚ ᱤᱧ ᱢᱟ ᱡᱟᱹᱯᱤᱫ ᱟᱠᱟᱫ ᱛᱟᱵᱚᱱᱟ, ᱪᱮᱫ ᱦᱟᱸᱜ ᱠᱚ ᱢᱮᱛᱟᱹᱧᱟ ᱤᱧ ᱵᱟᱹᱧ ᱵᱟᱲᱟᱭᱟ ᱞᱟ᱾ ᱟᱨ ᱯᱩᱨᱟᱹ ᱟᱫᱚ ᱯᱷᱳᱱ ᱵᱟᱲᱟ ᱛᱮ ᱟᱫᱚ ᱠᱚ ᱢᱟᱱᱮ ᱨᱟᱹᱜᱤ ᱨᱟᱹᱜᱤ ᱫᱷᱟᱨᱟ ᱠᱚ ᱨᱚᱲ ᱠᱟᱱᱟ᱾ ᱟᱫᱚ ᱤᱧ ᱢᱟ ᱵᱟᱰᱟᱭ ᱜᱮᱭᱟ ᱵᱟᱹᱵᱩ, ᱚᱱᱟ ᱢᱟ ᱥᱮᱛᱟᱜ ᱠᱷᱚᱱᱟᱜ ᱵᱚ ᱡᱟᱹᱯᱤᱫ ᱠᱟᱜᱼᱟ᱾ ᱟᱫᱚ ᱚᱱᱠᱟ ᱡᱟᱹᱯᱤᱫ ᱡᱟᱹᱯᱤᱫ ᱛᱮᱜᱮ ᱦᱟᱸᱜ 11 ᱛᱷᱚᱨᱮ ᱠᱚ ᱯᱷᱳᱱ ᱩᱛᱟᱹᱨ ᱞᱮᱫ ᱛᱟᱵᱚᱱ᱾ ᱟᱫᱚ ᱱᱤᱛᱚᱜ ᱤᱧ ᱪᱟᱞᱟᱜ ᱠᱟᱱᱟ, ᱱᱚᱝᱠᱟ ᱱᱚᱣᱟ ᱜᱮᱴᱟᱯ ᱛᱮᱜᱮ ᱛᱚ ᱢᱤᱱᱟᱹᱧᱟ᱾ ᱱᱚᱣᱟ ᱫᱚ ᱛᱮᱦᱮᱧ ᱫᱚ ᱱᱚᱣᱟ ᱫᱚ ᱤᱭᱩᱱᱤᱯᱷᱚᱨᱢ ᱠᱟᱱᱟ ᱦᱟᱸᱜ ᱟᱞᱮ ᱠᱤᱥ ᱤᱭᱩᱱᱤᱵᱷᱟᱨᱥᱤᱴᱤ ᱨᱮᱭᱟᱜ᱾ ᱟᱨ ᱱᱚᱝᱠᱟ ᱛᱮ ᱦᱟᱸᱜ ᱤᱧ ᱚᱰᱚᱠ ᱠᱟᱱᱟ, ᱱᱚᱜᱼᱚ ᱱᱚᱝᱠᱟ ᱛᱮᱜᱮ ᱦᱟᱸᱜ᱾ ᱟᱨ ᱱᱚᱜᱼᱚ ᱱᱚᱣᱟ ᱯᱮ ᱧᱮᱞᱮᱫ ᱛᱟᱵᱚᱱᱟ, ᱱᱚᱣᱟ ᱫᱚ ᱦᱟᱸᱜ ᱪᱮᱫ ᱠᱟᱱᱟ? ᱱᱚᱣᱟ ᱫᱚ ᱤᱭᱟᱹ ᱠᱟᱱᱟ, ᱤᱭᱟᱹ ᱠᱟᱱᱟ ᱛᱟᱵᱚᱱ, ᱱᱚᱣᱟ ᱫᱚ ᱦᱟᱸᱜ ᱞᱟᱭᱵᱨᱮᱨᱤ᱾ ᱦᱮᱸ, ᱞᱟᱭᱵᱨᱮᱨᱤ ᱠᱟᱱᱟ ᱱᱚᱣᱟ ᱫᱚ᱾ ᱟᱨ ᱦᱟᱱᱟ ᱚᱱᱟ ᱵᱤᱞᱰᱤᱝ ᱡᱟᱦᱟᱸ ᱧᱮᱞᱚᱜ ᱠᱟᱱᱟ ᱛᱟᱵᱚᱱ, ᱚᱱᱟ ᱫᱚ ᱦᱟᱸᱜ ᱟᱞᱮ ᱦᱳᱥᱴᱮᱞ ᱠᱟᱱᱟ ᱦᱟᱸᱜ, ᱡᱟᱦᱟᱸ ᱫᱚ ᱵᱞᱚᱠ ᱮ ᱢᱮᱱᱛᱮ ᱠᱚ ᱢᱮᱛᱟᱜᱟᱜᱼᱟ᱾ ᱟᱫᱚ ᱚᱱᱮ ᱚᱱᱠᱟ ᱦᱟᱸᱜ 11 ᱛᱷᱚᱨᱮ ᱠᱚ ᱯᱷᱳᱱ ᱟᱠᱟᱫᱼᱟ, ᱟᱫᱚ ᱦᱟᱸᱜ ᱵᱟᱹᱧ ᱨᱤᱥᱤᱵᱷ ᱟᱠᱟᱫᱼᱟ᱾ ᱟᱫᱚ ᱛᱟᱦᱚᱞᱮ ᱨᱤᱥᱤᱵᱷ ᱠᱟᱛᱮ ᱠᱟᱛᱷᱟ ᱵᱟᱲᱟ ᱡᱚᱠᱷᱚᱡ ᱫᱚ ᱦᱟᱸᱜ ᱠᱚ ᱞᱟᱹᱭ ᱞᱮᱫᱼᱟ ᱡᱮ ᱵᱟᱝ, ᱟᱞᱮ ᱫᱚ ᱵᱚᱥᱛᱤ ᱞᱮ ᱪᱟᱞᱟᱜ ᱠᱟᱱᱟ ᱢᱮᱱᱛᱮ ᱦᱟᱸᱜ, ᱢᱟᱱᱮ ᱵᱚᱥᱛᱤ ᱢᱟᱱᱮ ᱚᱠᱟ ᱞᱮᱠᱟ ᱵᱚᱥᱛᱤ, ᱢᱟᱱᱮ ᱪᱤᱨᱜᱟᱹᱞ ᱴᱚᱞᱟ ᱦᱟᱸᱜ᱾ ᱟᱨ ᱛᱟᱵᱚᱱ ᱤᱧ ᱟᱥᱟ ᱞᱮᱫ ᱟᱹᱧ ᱡᱮ ᱵᱟᱝᱟ, ᱤᱧ ᱟᱹᱰᱤ ᱜᱟᱱ ᱜᱮ ᱤᱧᱟᱹᱜ ᱠᱩᱠᱢᱩᱧ ᱯᱩᱨᱟᱹᱣᱟ ᱢᱮᱱᱛᱮ, ᱟᱫᱚ ᱚᱱᱟ ᱠᱩᱠᱢᱩ ᱛᱟᱵᱚᱱ ᱵᱟᱭ ᱯᱩᱨᱟᱹᱜ ᱠᱟᱱᱟ᱾ ᱢᱟᱱᱮ ᱤᱧ ᱡᱟᱦᱟᱸᱧ ᱢᱮᱱ ᱞᱮᱫ ᱛᱟᱵᱚᱱ ᱱᱤᱭᱟᱹ ᱵᱟᱨᱮ ᱠᱚ, ᱱᱤᱭᱟᱹ ᱠᱷᱚᱱᱟᱜ ᱦᱟᱸᱜ ᱛᱟᱵᱚᱱ ᱤᱧ ᱩᱲᱤᱭᱟᱹ ᱛᱤᱧ ᱵᱮᱱᱟᱣᱟ, ᱩᱲᱤᱭᱟᱹ ᱛᱮ ᱵᱞᱚᱜ ᱤᱧ ᱵᱮᱱᱟᱣᱟ, ᱩᱲᱤᱭᱟᱹ ᱛᱮ ᱟᱹᱰᱤ ᱜᱟᱱ ᱠᱚ ᱢᱮᱥᱮᱡᱽ ᱵᱟᱲᱟ ᱠᱮᱫᱼᱟ, "ᱵᱟᱝ ᱫᱟᱫᱟ, ᱟᱢ ᱟᱢᱟᱜ ᱡᱟᱱᱟᱢ ᱟᱲᱟᱝ ᱟᱞᱚᱢ ᱦᱤᱲᱤᱧᱟ ᱟᱨ ᱟᱢᱟᱜ ᱡᱟᱱᱟᱢ ᱟᱲᱟᱝ ᱛᱮᱜᱮ ᱛᱮᱭᱟᱨ ᱢᱮ, ᱟᱢ ᱡᱟᱱᱟᱢ ᱡᱟᱦᱟᱸᱭ ᱠᱚ ᱦᱚᱲ ᱠᱚ ᱵᱩᱡᱷᱟᱹᱣ ᱟᱨ ᱵᱟᱝ ᱵᱩᱡᱷᱟᱹᱣ ᱡᱮ ᱵᱟᱴ ᱦᱚᱲ ᱦᱚᱸ ᱵᱩᱡᱷᱟᱹᱣ ᱞᱟᱹᱜᱤᱫ ᱪᱮᱥᱴᱟᱭᱟᱠᱚ, ᱠᱤᱱᱛᱩ ᱟᱢ ᱡᱟᱦᱟᱸᱢ ᱵᱮᱱᱟᱣᱮᱫᱼᱟ ᱟᱢᱟᱜ ᱡᱟᱱᱟᱢ ᱟᱲᱟᱝ ᱛᱮᱜᱮ, ᱚᱱᱟᱜᱮ ᱱᱟᱯᱟᱭᱚᱜ ᱠᱟᱱᱟ᱾ ᱟᱨ ᱩᱲᱤᱭᱟᱹ ᱛᱮᱢᱟ ᱡᱚᱛᱚ ᱜᱮᱠᱚ ᱵᱮᱱᱟᱣᱮᱫᱼᱟ, ᱵᱟᱴ ᱟᱢ ᱟᱢᱟᱜ ᱡᱟᱱᱟᱢ ᱟᱲᱟᱝ ᱛᱮ ᱵᱮᱱᱟᱣᱮᱫᱼᱟ, ᱚᱱᱟᱜᱮ ᱟᱹᱰᱤ ᱠᱩᱥᱤ ᱞᱮ ᱵᱩᱡᱷᱟᱹᱣᱮᱫᱼᱟ᱾" ᱛᱟᱨᱯᱚᱨ ᱚᱱᱠᱟ ᱠᱚ ᱢᱮᱥᱮᱡᱽ ᱵᱟᱲᱟ ᱠᱮᱫᱼᱟ ᱟᱹᱰᱤ ᱜᱟᱱ ᱜᱮ, ᱛᱟᱨᱯᱚᱨᱮ ᱯᱟᱨᱥᱚᱱᱟᱞ ᱠᱚ ᱢᱮᱥᱮᱡᱽ ᱠᱮᱫᱼᱟ ᱟᱹᱰᱤ ᱜᱟᱱ ᱜᱮ, ᱦᱳᱣᱟᱴᱥᱮᱯ ᱠᱚᱨᱮ ᱟᱨ ᱤᱱᱥᱴᱟ ᱠᱚᱨᱮ, ᱢᱟᱱᱮ ᱯᱷᱮᱥᱵᱩᱠ ᱠᱚᱨᱮ ᱦᱚᱸ, ᱢᱟᱱᱮ ᱯᱩᱨᱟᱹ ᱯᱟᱨᱥᱚᱱᱟᱞ ᱠᱚ ᱢᱮᱥᱮᱡᱽ ᱤᱧᱟ ᱛᱟᱵᱚᱱ, ᱤᱭᱩᱴᱩᱵᱽ ᱠᱚᱨᱮ ᱦᱚᱸ, "ᱵᱟᱝᱟ ᱫᱟᱫᱟ, ᱟᱹᱵᱤᱱ ᱱᱚᱝᱠᱟ ᱜᱮ ᱟᱞᱚᱵᱤᱱ ᱵᱚᱫᱚᱞᱟ, ᱡᱟᱦᱟᱸ ᱵᱤᱱ ᱵᱮᱱᱟᱣᱮᱫᱼᱟ ᱵᱮᱥ ᱵᱤᱱ ᱵᱮᱱᱟᱣᱮᱫᱼᱟ, ᱱᱚᱣᱟ ᱟᱲᱟᱝ ᱛᱮᱜᱮ ᱵᱮᱱᱟᱣ ᱵᱤᱱ᱾" ᱟᱨ ᱱᱚᱝᱠᱟ ᱛᱟᱵᱚᱱ ᱦᱟᱸᱜ ᱠᱚ ᱦᱮᱡ ᱩᱛᱟᱹᱨ ᱟᱠᱟᱱᱟ ᱠᱩᱲᱤ ᱠᱚᱠᱚ, ᱵᱚᱞᱮ ᱦᱟᱸᱜ ᱠᱚ ᱦᱮᱡ ᱩᱛᱟᱹᱨ ᱟᱠᱟᱱᱟ, ᱵᱟᱹᱧ ᱵᱟᱲᱟᱭᱟ ᱤᱧ ᱢᱟ᱾ ᱟᱨ ᱱᱚᱝᱠᱟ ᱦᱟᱸᱜ ᱱᱤᱛᱚᱜ ᱫᱚᱧ ᱪᱟᱞᱟᱜᱼᱟ ᱛᱟᱵᱚᱱ, ᱤᱧ ᱢᱟᱢᱚ ᱛᱟᱠᱚ ᱦᱟᱸᱜ ᱱᱤᱛᱚᱜ ᱫᱚᱧ ᱥᱮᱱ ᱧᱚᱜᱚᱜᱼᱟ, ᱟᱫᱚ ᱚᱠᱟ ᱥᱮᱫ ᱨᱮ ᱢᱮᱱᱟᱜ ᱠᱚᱣᱟ ᱦᱟᱸᱜ ᱵᱟᱹᱧ ᱵᱟᱲᱟᱭᱟ ᱛᱟᱵᱚᱱ, ᱦᱮᱸ ᱞᱟ᱾ ᱛᱚ ᱥᱮᱱ ᱧᱚᱜᱚᱜ ᱟᱹᱧ ᱦᱟᱸᱜ᱾ ᱟᱨ ᱪᱮᱫ ᱞᱮᱠᱟ ᱵᱩᱡᱷᱟᱹᱣ ᱯᱮ ᱛᱟᱵᱚᱱ ᱱᱤᱭᱟᱹ, ᱡᱩᱫᱤ ᱱᱚᱣᱟ ᱵᱷᱤᱰᱤᱭᱳ ᱨᱮ ᱱᱟᱣᱟ ᱜᱮ ᱯᱮ ᱦᱮᱡ ᱟᱠᱟᱱᱟ ᱛᱟᱵᱚᱱ, ᱱᱤᱦᱟᱹᱛ ᱜᱮ ᱱᱚᱣᱟ ᱪᱮᱱᱮᱞ ᱠᱚ ᱥᱟᱵᱥᱠᱨᱟᱭᱤᱵ ᱠᱟᱜ ᱢᱮ ᱛᱟᱵᱚᱱ᱾ ᱛᱮᱦᱮᱧᱟᱜ ᱵᱷᱤᱰᱤᱭᱳ ᱫᱚ ᱯᱩᱨᱟᱹ ᱤᱱᱴᱟᱨᱮᱥᱴᱤᱝ ᱜᱮᱭᱟ ᱦᱟᱸᱜ᱾ ᱟᱫᱚ ᱱᱤᱛᱚᱜ ᱫᱚᱧ ᱪᱟᱞᱟᱣ ᱩᱛᱟᱹᱨᱚᱜᱼᱟ, ᱟᱫᱚ ᱛᱤᱸᱜᱩ ᱧᱚᱜ ᱠᱟᱹᱱᱟᱹᱧ ᱛᱟᱵᱚᱱ, ᱵᱟᱝᱠᱷᱟᱱ ᱚᱱᱛᱮ ᱨᱮ ᱦᱟᱸᱜ ᱢᱟᱱᱮ ᱞᱟᱡᱟᱣ ᱫᱷᱟᱨᱟᱧ ᱵᱩᱡᱷᱟᱹᱣᱟ ᱥᱮ᱾ ᱞᱟᱡᱟᱣ ᱫᱚ ᱵᱟᱝᱟ, ᱞᱟᱡᱟᱣ ᱫᱚ ᱡᱟᱹᱥᱛᱤ ᱫᱚ᱾ ᱟᱫᱚ ᱢᱟᱱᱮ ᱜᱟᱨᱰᱤᱭᱟᱱ ᱠᱚ ᱢᱮᱱᱟᱜ ᱠᱚᱣᱟ ᱠᱷᱟᱱ ᱞᱟᱹᱭ ᱟᱠᱚ ᱜᱤᱫᱽᱨᱟᱹ, ᱢᱟᱱᱮ ᱱᱚᱰᱮ ᱦᱚᱸ ᱵᱞᱚᱜ ᱵᱷᱤᱰᱤᱭᱳ ᱛᱮᱨᱮᱫ ᱫᱚ ᱵᱟᱠᱚ ᱞᱟᱹᱭᱟ, ᱦᱳᱭ ᱥᱮ᱾ ᱚᱱᱟ ᱡᱟᱭᱜᱟ ᱤᱧ ᱡᱟᱹᱥᱛᱤ ᱵᱟᱝ ᱠᱟᱛᱮ ᱛᱚ ᱱᱚᱣᱟ ᱠᱚᱨᱮ ᱦᱟᱸᱜ ᱵᱞᱚᱜ ᱵᱷᱤᱰᱤᱭᱳ ᱦᱚᱸ ᱱᱤᱛᱚᱜ ᱫᱚ ᱦᱟᱸᱜ ᱤᱧ ᱪᱟᱞᱟᱜ ᱫᱤᱱ ᱪᱮᱫ ᱦᱚᱸ ᱵᱟᱝᱟ ᱵᱮᱱᱟᱣ ᱫᱚ, ᱢᱟᱱᱮ ᱥᱟᱦᱚᱥ ᱫᱚᱨᱠᱟᱨ ᱥᱮ᱾ ᱟᱫᱚ ᱤᱧ ᱢᱟ ᱱᱟᱣᱟ ᱱᱟᱣᱟ ᱜᱤᱧ, ᱟᱫᱚ ᱚᱱᱟ ᱠᱚᱨᱮ ᱥᱟᱦᱚᱥ ᱵᱟᱹᱧ ᱧᱟᱢᱟ ᱥᱮ᱾ ᱟᱫᱚ ᱫᱮᱞᱟ ᱵᱚᱱ ᱡᱟᱹᱥᱛᱤ ᱵᱟᱝ ᱠᱟᱛᱮ ᱰᱮᱨᱤ ᱠᱟᱛᱮ ᱫᱮᱞᱟ ᱱᱤᱛᱚᱜ ᱵᱚ Hello, hello, hello. ᱢᱟᱢᱟ ᱡᱚᱦᱟᱨ ᱜᱮ᱾ ᱦᱮᱸ, ᱡᱚᱦᱟᱨ, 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 ᱡᱚᱦᱟᱨ᱾ ᱦᱮᱸ, ᱚᱱᱛᱮ ᱫᱚ ᱡᱚᱦᱟᱨ ᱜᱮ᱾ ᱟᱨ ᱦᱚᱸ ᱥᱮ ᱞᱟᱹᱭ ᱵᱤᱱ, ᱟᱹᱵᱤᱱ ᱢᱟ ᱵᱤᱱ ᱯᱷᱳᱱ ᱞᱟᱫᱤᱧᱟ ᱯᱷᱳᱱ ᱢᱟ ᱥᱮᱛᱟᱜ ᱦᱚᱸ, ᱟᱨ ᱵᱟ ᱵᱷᱚᱸᱡᱟ ᱞᱮ ᱪᱟᱞᱟᱜ ᱠᱟᱱᱟ ᱢᱮᱱᱛᱮ ᱱᱟᱦᱟᱜ᱾ ᱚᱱᱩᱥᱴᱷᱟᱱ ᱧᱮᱞ ᱠᱟᱛᱮ ᱟᱨ ᱩᱱᱤ ᱵᱟᱹᱵᱩ ᱩᱱᱤ ᱟᱹᱜᱩ ᱠᱟᱛᱮ ᱦᱟᱸᱜ ᱪᱮᱫ ᱞᱮᱠᱟ ᱵᱩᱡᱷᱟᱹᱣ ᱠᱮᱫᱟ? ᱠᱟᱹᱡ ᱞᱟᱹᱭ ᱧᱚᱜ ᱢᱮᱥᱮ᱾ ᱵᱷᱚᱸᱡᱟ ᱟᱹᱰᱤ ᱦᱟᱦᱟᱲᱟ ᱜᱮᱞᱤᱧ ᱵᱩᱡᱷᱟᱹᱣ ᱠᱮᱫᱟ᱾ ᱟᱹᱰᱤ ᱦᱟᱦᱟᱲᱟ ᱜᱮᱞᱤᱧ ᱵᱩᱡᱷᱟᱹᱣ ᱠᱮᱫᱟ᱾ ᱱᱚᱣᱟ ᱡᱟᱦᱟᱸ ᱚᱱᱩᱥᱴᱷᱟᱱ ᱢᱮᱱᱟᱜ ᱪᱟᱞᱟᱣ ᱫᱚ ᱦᱟᱦᱟᱲᱟ ᱜᱮᱭᱟ᱾ ᱪᱤᱠᱟᱹᱛᱮ ᱱᱩᱱᱟᱹᱜ ᱥᱟᱯᱷᱟ ᱥᱩᱛᱨᱟᱹ, ᱱᱩᱱᱟᱹᱜ ᱪᱮᱦᱨᱟ ᱡᱟᱭᱜᱟ ᱵᱩᱡᱷᱟᱹᱜ ᱠᱟᱱᱟ ᱱᱚᱣᱟ, ᱟᱨ ᱢᱮᱱ ᱜᱮ ᱵᱟᱭ ᱜᱟᱱᱚᱜᱼᱟ᱾ ᱱᱚᱣᱟ ᱨᱮᱭᱟᱜ ᱡᱟᱦᱟᱸ ᱢᱮᱱᱟᱜᱼᱟ, ᱡᱟᱦᱟᱸ ᱜᱮ ᱵᱟᱢ ᱞᱮᱠᱷᱟ ᱡᱚᱠᱷᱟ ᱫᱟᱲᱮᱭᱟᱜᱼᱟ᱾ ᱟᱨ ᱱᱚᱣᱟ ᱡᱟᱭᱜᱟ ᱨᱮ ᱩᱱᱟᱹᱜ ᱰᱷᱮᱨ ᱜᱤᱫᱽᱨᱟᱹ ᱢᱮᱱᱟᱜ ᱠᱚᱣᱟ, ᱡᱟᱦᱟᱸ ᱡᱮ ᱟᱵᱤᱱ ᱵᱤᱱ ᱞᱟᱹᱭᱮᱫᱼᱟ ᱵᱟᱝ 40,000 ᱜᱤᱫᱽᱨᱟᱹ ᱢᱮᱱᱟᱜ ᱠᱚᱣᱟ, ᱮᱱᱛᱮ ᱨᱮᱦᱚᱸ ᱱᱩᱱᱟᱹᱜ ᱥᱟᱯᱷᱟ, ᱱᱩᱱᱟᱹᱜ ᱪᱮᱦᱨᱟ, ᱩᱱᱟᱹᱜ ᱚᱞᱚᱜ ᱜᱤᱫᱽᱨᱟᱹ ᱥᱟᱶ ᱧᱟᱯᱟᱢ ᱞᱮᱠᱷᱟᱱ ᱱᱤᱦᱟᱹᱛ ᱵᱷᱚᱵᱤᱥᱥᱚᱛ ᱩᱱᱱᱚᱛᱤ ᱜᱮᱭᱟ᱾ ᱛᱮᱦᱮᱧ ᱟᱹᱞᱤᱧ ᱱᱩᱭ ᱵᱟᱹᱵᱩ ᱞᱤᱧ ᱟᱹᱜᱩ ᱟᱠᱟᱫᱮᱭᱟ ᱱᱚᱰᱮ ᱮᱰᱢᱤᱥᱚᱱ ᱞᱟᱹᱜᱤᱫ ᱛᱮ᱾ ᱱᱩᱭ ᱵᱟᱹᱵᱩ ᱞᱤᱧ ᱟᱹᱜᱩ ᱟᱠᱟᱫᱮᱭᱟ ᱮᱰᱢᱤᱥᱚᱱ ᱞᱟᱹᱜᱤᱫ ᱛᱮ᱾ ᱟᱹᱞᱤᱧ ᱩᱱᱟᱹᱜ ᱜᱚᱨᱚᱵᱽ ᱞᱤᱧ ᱵᱩᱡᱷᱟᱹᱣᱮᱫᱼᱟ, ᱡᱟᱭᱦᱳᱠ ᱛᱮᱦᱮᱧ ᱱᱚᱝᱠᱟᱱ ᱡᱟᱭᱜᱟ ᱨᱮ ᱦᱮᱡ ᱠᱟᱛᱮ ᱛᱮᱦᱮᱧ ᱱᱚᱣᱟ ᱯᱤᱡᱤ ᱠᱚᱨᱟᱣᱟᱭ᱾ ᱟᱨ ᱱᱚᱣᱟ ᱯᱚᱨᱮ ᱱᱚᱰᱮ ᱜᱮ ᱟᱹᱞᱤᱧ ᱱᱚᱰᱮ ᱜᱮ ᱱᱚᱣᱟ ᱯᱤᱡᱤ ᱦᱚᱸ ᱱᱚᱰᱮ ᱠᱚᱨᱟᱣ ᱢᱟᱭ ᱢᱮᱱᱛᱮ ᱞᱤᱧ ᱢᱮᱱᱮᱫᱼᱟ᱾ ᱟᱨ ᱱᱩᱭ ᱥᱟᱨ ᱥᱟᱞᱟᱜ ᱦᱚᱸ ᱜᱟᱯᱟᱞᱢᱟᱨᱟᱣ ᱦᱩᱭᱩᱜᱼᱟ ᱡᱮ ᱱᱚᱰᱮ ᱜᱮ ᱱᱚᱣᱟ ᱦᱩᱭᱩᱜ ᱢᱟ ᱟᱨ ᱛᱤᱥ ᱦᱚᱸ ᱱᱚᱣᱟ ᱡᱟᱭᱜᱟ ᱠᱷᱚᱱ ᱫᱚ ᱟᱞᱚ ᱦᱟᱱᱛᱮ ᱫᱚ ᱟᱫᱚ ᱜᱟᱱ ᱫᱚ ᱩᱛᱟᱹᱨᱚᱜ ᱢᱟ᱾ ᱡᱮᱢᱚᱱ ᱟᱨ ᱟᱹᱛᱩ ᱠᱚ ᱢᱮᱱᱟᱜ ᱯᱮᱭᱟ, ᱩᱱᱟᱹᱜ ᱥᱮᱫᱟᱭ ᱠᱷᱚᱱ ᱯᱮ ᱛᱟᱦᱮᱸ ᱟᱹᱜᱩ ᱟᱠᱟᱱᱟ, ᱦᱚᱲ ᱜᱮ ᱟᱵᱮᱱ ᱵᱮᱱ ᱱᱚᱰᱮ ᱵᱤᱱ ᱥᱤᱱᱤᱭᱚᱨ ᱟᱠᱟᱱᱟ ᱟᱨ ᱥᱤᱱᱤᱭᱚᱨ ᱠᱟᱛᱮ ᱦᱚᱸ ᱢᱮᱱᱟᱜ ᱠᱟᱜ ᱵᱮᱱᱟ, ᱛᱤᱥ ᱥᱮ ᱟᱹᱵᱤᱱ ᱵᱤᱱ ᱞᱟᱹᱭᱟ ᱪᱮᱫ ᱞᱮᱠᱟ ᱪᱮᱠᱟ ᱦᱩᱭᱩᱜᱼᱟ᱾ ᱱᱩᱭ ᱢᱟ ᱱᱟᱣᱟ ᱜᱤᱫᱽᱨᱟᱹ ᱠᱟᱱᱟ, ᱟᱹᱵᱤᱱ ᱜᱮ ᱰᱟᱭᱨᱮᱠᱥᱚᱱ ᱵᱤᱱ ᱮᱢᱟᱭᱟ ᱦᱩᱱᱟᱹᱝ, ᱚᱱᱟ ᱟᱥᱟ ᱢᱮᱱᱟᱜᱼᱟ᱾ ᱟᱹᱵᱤᱱ ᱜᱮ ᱢᱟ ᱱᱤᱛᱚᱜ ᱨᱮ ᱠᱟᱹᱴᱤᱡ ᱱᱟᱥᱮ ᱟᱨ ᱫᱟᱫᱟ, ᱵᱟᱵᱟ ᱵᱟᱹᱧ ᱠᱩᱞᱤ ᱠᱮᱫᱮᱭᱟ, ᱡᱚᱱᱚᱜ ᱜᱮ ᱞᱟᱹᱭ ᱠᱮᱫ, ᱦᱮᱸ᱾ ᱮᱱᱠᱷᱟᱱ ᱱᱤᱛᱚᱜ ᱟᱢ ᱱᱤᱛᱚᱜ ᱢᱟᱥᱮ ᱠᱮᱢᱮᱨᱟ ᱥᱮᱫ ᱠᱚᱭᱚᱜ ᱧᱚᱜ ᱠᱟᱛᱮ ᱞᱟᱹᱭ ᱢᱮ, ᱪᱮᱫ ᱞᱮᱠᱟ ᱚᱱᱟ, ᱢᱟᱱᱮ, ᱢᱟᱲᱟᱝ ᱚᱠᱟᱨᱮᱢ ᱚᱞᱚᱜ ᱠᱟᱱ ᱛᱟᱦᱮᱱᱟ, ᱚᱱᱟ ᱢᱟ ᱵᱟᱹᱧ ᱵᱟᱲᱟᱭᱟ, ᱵᱟᱴ ᱱᱤᱛᱚᱜ ᱱᱚᱰᱮ ᱡᱟᱦᱟᱸ ᱡᱮᱢ ᱦᱮᱡ ᱟᱠᱟᱱᱟ, ᱩᱱᱟᱹᱜ ᱜᱟᱱ ᱜᱤᱫᱽᱨᱟᱹ, ᱩᱱᱟᱹᱜ ᱜᱟᱱ ᱱᱚᱣᱟ, ᱩᱱᱟᱹᱜ ᱢᱟᱨᱟᱝ ᱚᱱᱩᱥᱴᱷᱟᱱ, ᱟᱢ ᱪᱮᱫ ᱞᱮᱠᱟᱢ ᱵᱩᱡᱷᱟᱹᱣ ᱠᱮᱫᱟ? ᱟᱹᱰᱤ ᱱᱟᱯᱟᱭ ᱵᱩᱡᱷᱟᱹᱣᱮᱫᱼᱟ ᱱᱩᱠᱩ ᱧᱮᱞ ᱜᱚᱫ ᱛᱮ, ᱟᱹᱰᱤ ᱢᱟᱲᱟᱝ ᱚᱠᱟᱨᱮ ᱚᱞᱚᱜ ᱠᱟᱱ ᱛᱟᱦᱮᱱᱟ, ᱞᱟᱹᱭ ᱧᱚᱜ ᱢᱮ ᱠᱟᱹᱴᱤᱡ᱾ ᱢᱚᱱᱮ ᱠᱚ ᱟᱹᱰᱤ ᱡᱤᱭᱟᱹᱲᱤᱧ ᱵᱩᱡᱷᱟᱹᱣ ᱠᱮᱫᱼᱟ᱾ ᱱᱚᱰᱮᱧ ᱚᱞᱚᱜ ᱠᱟᱱᱟ, ᱱᱚᱰᱮ ᱜᱤᱧ ᱚᱞᱚᱜᱼᱟ, ᱱᱤᱛᱚᱜ ᱟᱹᱰᱤ ᱡᱤᱭᱟᱹᱲ ᱜᱤᱧ ᱵᱩᱡᱷᱟᱹᱣᱮᱫᱼᱟ ᱢᱚᱱᱮ ᱠᱚ᱾ ᱚᱠᱟ ᱚᱱᱟᱨᱥ ᱛᱮᱢ ᱚᱞᱚᱜᱼᱟ? ᱚᱠᱟ ᱚᱱᱟᱨᱥ? ᱥᱟᱱᱛᱟᱲᱤ, ᱥᱟᱱᱛᱟᱲᱤ᱾ ᱥᱟᱱᱛᱟᱲᱤ ᱚᱱᱟᱨᱥ ᱛᱮ᱾ ᱟᱨ ᱴᱷᱤᱠ ᱮᱢ ᱵᱩᱡᱷᱟᱹᱣᱮᱫ ᱛᱟᱢᱟ? ᱟᱹᱰᱤ ᱴᱷᱤᱠ ᱤᱧ ᱵᱩᱡᱷᱟᱹᱣᱮᱫᱼᱟ᱾ ᱢᱟᱲᱟᱝ ᱛᱮ ᱚᱠᱟᱨᱮ ᱚᱞᱚᱜ ᱠᱟᱱᱟ? ᱦᱮᱸ? ᱟᱹᱰᱤ ᱠᱩᱥᱤᱧ ᱵᱩᱡᱷᱟᱹᱣᱮᱫᱼᱟ᱾ ᱟᱪᱪᱷᱟ, ᱟᱪᱪᱷᱟ, ᱢᱟ᱾ ᱡᱟᱦᱳᱠ᱾ ᱟᱨ ᱥᱩᱨᱮ, ᱢᱟᱲᱟᱝ ᱠᱟᱛᱷᱟ ᱚᱠᱟᱨᱮ ᱚᱞᱚᱜ ᱠᱟᱱᱟ ᱠᱩᱞᱤ ᱢᱮ᱾ ᱦᱮᱸ, ᱢᱟᱲᱟᱝ ᱫᱚ ᱚᱠᱟᱨᱮᱢ ᱚᱞᱚᱜ ᱠᱟᱱᱟ? ᱢᱟᱲᱟᱝ ᱛᱮ ᱦᱩᱭᱩᱜ ᱠᱟᱱᱟ ᱡᱟᱢᱫᱟ᱾ ᱡᱟᱢᱫᱟ᱾ ᱦᱳᱭ, ᱛᱟᱞᱜᱟ ᱨᱮ᱾ ᱛᱟᱞᱜᱟ, ᱦᱮᱸ, ᱡᱟᱢᱫᱟ ᱵᱞᱚᱠ ᱦᱟᱸᱜ ᱛᱟᱞᱜᱟ ᱨᱮ᱾ ᱚᱸᱰᱮᱱᱟᱜ ᱯᱷᱮᱥᱤᱞᱤᱴᱤ ᱟᱨ ᱱᱚᱸᱰᱮᱱᱟᱜ ᱯᱷᱮᱥᱤᱞᱤᱴᱤ ᱦᱟᱸᱜ ᱢᱟ ᱵᱷᱮᱜᱟᱨ ᱜᱮ, ᱵᱟᱴ ᱚᱱᱟ ᱦᱟᱸᱜ, ᱚᱱᱟ ᱢᱟ ᱦᱟᱸᱜ ᱡᱮ ᱱᱤᱛᱚᱜ ᱢᱟ ᱦᱟᱸᱜ ᱥᱟᱸᱜᱮ ᱥᱟᱸᱜᱮ ᱢᱟ ᱵᱟᱭ ᱴᱷᱤᱠᱟᱹ ᱫᱟᱲᱮᱭᱟᱜᱼᱟ ᱡᱮ ᱵᱟᱝ ᱯᱷᱮᱥᱤᱞᱤᱴᱤ ᱪᱮᱫ ᱞᱮᱠᱟ ᱠᱟᱱᱟ, ᱵᱟᱴ ᱚᱱᱟ ᱦᱟᱸᱜ ᱱᱤᱛᱚᱜ ᱡᱚᱛᱚ ᱦᱟᱸᱜ ᱱᱚᱰᱮ ᱢᱟ ᱵᱟᱰᱟᱭ ᱜᱮ ᱪᱮ ᱱᱚᱣᱟ ᱡᱚᱛᱚ ᱡᱮᱢᱚᱱ ᱟᱹᱫᱤᱵᱟᱹᱥᱤ ᱥᱠᱩᱞ ᱨᱮ ᱢᱟᱱᱮ ᱱᱤᱦᱟᱹᱛ ᱡᱚᱛᱚ ᱢᱟ ᱱᱤᱛᱚᱜ ᱯᱷᱨᱤ ᱛᱮᱜᱮ ᱧᱟᱢᱚᱜᱼᱟ᱾ ᱟᱨ ᱚᱱᱟ ᱥᱩᱵᱤᱫᱷᱟ ᱦᱚᱸ ᱱᱩᱭ ᱵᱚ ᱧᱟᱢ ᱦᱚᱪᱚᱭᱟ ᱡᱟᱦᱟᱸ ᱞᱮᱠᱟ ᱨᱮ, ᱟᱨ ᱧᱟᱢ ᱦᱚᱪᱚᱭᱟ ᱵᱟᱵᱚ ᱵᱟᱝ, ᱱᱚᱣᱟ ᱢᱟ ᱧᱟᱢ ᱜᱮᱭᱟ ᱴᱷᱤᱠ ᱜᱮ, ᱱᱚᱣᱟ ᱫᱚ ᱢᱟ ᱦᱮᱡ ᱟᱠᱟᱱᱟ ᱢᱟᱱᱮ ᱟᱵᱚ ᱠᱤᱥ ᱛᱮᱵᱚ ᱥᱣᱟᱜᱚᱛᱮᱭᱟ, ᱦᱮᱸ, ᱡᱚᱛᱚ ᱵᱚ ᱥᱣᱟᱜᱚᱛᱮᱭᱟ᱾ ᱟᱨ ᱵᱷᱤᱰᱤᱭᱳ ᱢᱟ ᱱᱤᱦᱟᱹᱛ ᱜᱮ ᱠᱚ ᱧᱮᱞ ᱜᱮ ᱡᱚᱛᱚ ᱦᱚᱲ ᱜᱮ ᱦᱟᱸᱜ, ᱛᱚᱵᱮ ᱦᱮᱸ, ᱟᱨ ᱱᱚᱣᱟ ᱯᱷᱮᱥᱤᱞᱤᱴᱤ ᱚᱠᱟ ᱞᱮᱠᱟ ᱦᱟᱸᱜ, ᱚᱱᱟ ᱫᱚ ᱱᱮᱠᱥᱴ ᱵᱷᱤᱰᱤᱭᱳ ᱨᱮ ᱱᱩᱭ ᱜᱮ ᱠᱷᱩᱫ ᱞᱟᱹᱭ ᱟᱯᱮ ᱛᱟᱵᱚᱱ, ᱦᱮᱸ᱾ ᱛᱚ ᱱᱩᱭ ᱢᱟ ᱦᱟᱸᱰᱮ ᱵᱟᱦᱨᱮ ᱚᱞᱚᱜ ᱠᱟᱛᱮ ᱡᱩᱫᱤ ᱱᱚᱰᱮ ᱠᱤᱥ ᱦᱤᱡᱩᱜ ᱠᱟᱱᱟᱭ, ᱟᱨ ᱪᱮᱫ ᱞᱮᱠᱟ ᱵᱩᱡᱷᱟᱹᱣ ᱠᱟᱜ, ᱪᱮᱫ ᱞᱮᱠᱟ ᱵᱟᱝᱟ, ᱱᱚᱣᱟ ᱨᱮᱭᱟᱜ ᱮᱠᱥᱯᱤᱨᱤᱭᱮᱱᱥ ᱟᱯᱮ ᱱᱚᱣᱟ ᱨᱮ ᱱᱮᱠᱥᱴ ᱵᱷᱤᱰᱤᱭᱳ ᱨᱮ ᱟᱹᱜᱩᱭ ᱯᱮ ᱛᱟᱵᱚᱱ ᱦᱟᱸᱜ᱾ ᱟᱨ ᱱᱚᱣᱟ ᱛᱮᱫᱚ ᱦᱟᱸᱜ ᱚᱱᱟ ᱟᱞᱟᱜᱽ ᱛᱮ ᱢᱤᱫᱴᱟᱝ ᱵᱷᱤᱰᱤᱭᱳ ᱞᱤᱧ ᱵᱮᱱᱟᱣᱟ᱾ ᱟᱨ ᱢᱟᱢᱟ ᱢᱟᱥᱮ ᱟᱹᱵᱤᱱ ᱠᱤᱪᱷᱩ ᱟᱨ ᱪᱮᱫ ᱵᱤᱱ ᱞᱟᱹᱭ ᱧᱚᱜᱟ? ᱟᱹᱞᱤᱧᱟᱜ ᱢᱮᱱ ᱫᱚ ᱪᱮᱫ ᱱᱚᱣᱟ ᱜᱮ ᱛᱟᱦᱮᱸ ᱠᱟᱱᱟ ᱡᱮ ᱱᱩᱠᱩ ᱡᱟᱦᱟᱸ ᱛᱤᱱᱟᱹᱜ ᱢᱮᱱᱟᱜ ᱠᱚᱣᱟ, ᱰᱮᱵᱷᱞᱚᱯ ᱠᱚ ᱦᱩᱭᱩᱜ ᱠᱟᱱᱟ, ᱡᱟᱦᱟᱸ ᱢᱟᱨᱟᱝ ᱢᱟᱨᱟᱝ ᱥᱴᱩᱰᱮᱱᱴ ᱠᱚ, ᱜᱤᱫᱽᱨᱟᱹ ᱠᱚ, ᱠᱟᱹᱡ ᱠᱟᱹᱡ ᱠᱚ ᱜᱤᱫᱽᱨᱟᱹ ᱠᱚ ᱱᱚᱜᱼᱚᱭ +2 ᱞᱮᱵᱮᱞ ᱠᱚ ᱥᱮᱴᱮᱨ ᱟᱠᱟᱫ, ᱥᱟᱶᱛᱮ ᱱᱚᱜᱼᱚᱭ ᱩᱱᱟᱹᱜ ᱢᱟᱨᱟᱝ ᱢᱟᱨᱟᱝ ᱠᱚ PhD ᱟᱠᱟᱫ ᱠᱚ, ᱯᱟᱞᱮ ᱡᱟᱦᱟᱸ ᱞᱤᱧ ᱵᱩᱡᱷᱟᱹᱣᱮᱫ ᱠᱚᱣᱟ ᱥᱟᱭᱮᱱᱥ ᱨᱮ ᱚᱞᱚᱜ ᱠᱟᱱᱟ ᱠᱚ᱾ ᱛᱚ ᱱᱚᱣᱟ ᱞᱤᱧ ᱟᱥᱟᱭᱟ, ᱛᱚ ᱟᱵᱚ ᱢᱟ ᱱᱚᱜᱼᱚᱭ ᱱᱤᱱᱟᱹᱜ ᱵᱚᱭᱮᱥ ᱨᱮ ᱦᱮᱡ ᱟᱠᱟᱱ, ᱛᱚ ᱱᱤᱦᱟᱹᱛ ᱵᱷᱚᱵᱤᱥᱥᱚᱛ ᱨᱮ PhD ᱠᱟᱛᱮ ᱟᱨᱦᱚᱸ ᱡᱟᱹᱥᱛᱤ ᱯᱟᱲᱦᱟᱜ ᱢᱟᱭ ᱟᱨ ᱯᱟᱲᱦᱟᱣ ᱠᱟᱛᱮ ᱦᱚᱲ ᱦᱩᱭᱩᱜ ᱢᱟ ᱢᱮᱱᱛᱮ ᱞᱤᱧ ᱟᱥᱟᱭᱮᱫᱼᱟ᱾ ᱟᱨ ᱟᱯᱮ ᱠᱚᱦᱚᱸ ᱱᱚᱣᱟ ᱟᱯᱮ ᱠᱷᱚᱱ ᱦᱚᱸ ᱱᱤᱛᱚᱜ ᱡᱟᱦᱟᱸ ᱯᱮ ᱮᱠᱥᱯᱤᱨᱤᱭᱮᱱᱥ ᱟᱠᱟᱱᱟ, ᱛᱟᱦᱮᱸ ᱛᱟᱦᱮᱸ ᱛᱮ ᱩᱱᱟᱹᱜ ᱫᱤᱱ ᱠᱚ ᱦᱮᱡ ᱟᱹᱜᱩ ᱟᱠᱟᱱᱟ, ᱟᱹᱵᱤᱱ ᱡᱟᱦᱟᱸ ᱵᱤᱱ ᱞᱟᱹᱭ ᱠᱮᱫ ᱵᱟᱝ 14 ᱥᱮᱨᱢᱟ, 14 ᱵᱚᱪᱷᱚᱨ ᱱᱚᱰᱮ ᱵᱤᱱ ᱠᱚᱴᱟᱣ ᱟᱠᱟᱫ ᱢᱮᱱᱛᱮ, ᱛᱚ 14 ᱵᱚᱪᱷᱚᱨ ᱵᱷᱤᱛᱤᱨ ᱨᱮ ᱟᱹᱵᱤᱱ ᱵᱤᱱ ᱛᱟᱦᱮᱸ ᱫᱟᱲᱮ ᱟᱠᱟᱫᱼᱟ᱾ ᱛᱮᱦᱮᱧ ᱫᱚ ᱱᱚᱣᱟ ᱡᱟᱦᱟᱸ ᱛᱤᱱᱟᱹᱜ ᱱᱩᱭ ᱦᱮᱡ ᱟᱠᱟᱱᱟ, ᱱᱟᱣᱟ ᱦᱮᱡ ᱟᱠᱟᱱᱟ, ᱱᱟᱣᱟ ᱦᱮᱡ ᱠᱟᱛᱮ ᱤᱧ ᱮᱱᱟᱝ ᱠᱷᱚᱱᱤᱧ ᱵᱷᱟᱹᱵᱤᱭᱮᱫ ᱜᱮᱭᱟ, ᱟᱹᱵᱤᱱ ᱫᱚ ᱦᱩᱭᱱᱟ 14 ᱵᱚᱪᱷᱚᱨ ᱦᱩᱭᱱᱟ, ᱟᱨ ᱱᱩᱭ ᱦᱮᱡ ᱠᱟᱛᱮ ᱱᱟᱣᱟ ᱦᱮᱡ ᱟᱠᱟᱱᱟ, ᱱᱟᱣᱟ ᱦᱮᱡ ᱠᱟᱛᱮ ᱫᱚ ᱢᱟ ᱴᱟᱴᱠᱟ ᱠᱤᱪᱷᱩ ᱢᱟ ᱟᱸᱴ ᱢᱟ ᱵᱩᱡᱷᱟᱹᱣ ᱜᱮᱭᱟ᱾ ᱮᱱᱛᱮ ᱱᱩᱠᱩᱣᱟᱜ ᱧᱮᱞ ᱫᱩᱞᱟᱹᱲ ᱧᱮᱞ ᱠᱟᱛᱮ ᱜᱤᱫᱽᱨᱟᱹ ᱠᱚ ᱩᱱᱟᱹᱜ ᱥᱟᱸᱜᱮ ᱢᱮᱱᱟᱜ ᱠᱚᱣᱟ, 40,000 ᱜᱤᱫᱽᱨᱟᱹ ᱢᱮᱱᱟᱜ ᱠᱚᱣᱟ, ᱛᱤᱱᱟᱹᱜ ᱨᱟᱹᱥᱠᱟᱹ ᱥᱟᱶᱛᱮ ᱟᱡ ᱦᱚᱸ ᱛᱟᱦᱮᱸ ᱫᱟᱲᱮᱭᱟᱜᱼᱟ, ᱚᱱᱟ ᱜᱤᱧ ᱵᱷᱟᱹᱵᱤᱭᱟ᱾ ᱯᱟᱪᱷᱮ ᱟᱹᱲᱤᱥᱚᱜᱼᱟ, ᱚᱱᱟ ᱦᱚᱸᱞᱤᱧ ᱢᱚᱱ ᱢᱟᱞᱤᱧ ᱵᱩᱡᱷᱟᱹᱣ ᱠᱟᱜ ᱪᱮᱫᱟᱜ ᱟᱭᱳᱼᱵᱟᱵᱟ ᱫᱤᱥᱚᱢ ᱵᱟᱝ ᱠᱟᱹᱴᱤᱡ ᱚᱱᱟ ᱵᱟᱭᱟᱢ ᱢᱚᱛᱚ ᱛᱟᱦᱮᱱᱟ ᱪᱮ ᱟᱭᱳᱼᱵᱟᱵᱟ ᱠᱚ ᱫᱤᱥᱚᱢ ᱨᱮᱭᱟᱜ ᱚᱱᱟ ᱤᱭᱟᱹ ᱫᱩᱞᱟᱹᱲ ᱛᱟᱦᱮᱱᱟ, ᱯᱟᱪᱷᱮ ᱚᱱᱟ ᱠᱚ ᱩᱭᱦᱟᱹᱨ ᱠᱷᱟᱱ ᱱᱟᱥᱮ ᱪᱤᱱᱛᱟᱹ ᱧᱚᱜᱼᱟ, ᱠᱤᱱᱛᱩ ᱩᱱᱟᱹᱜ ᱫᱚ ᱵᱟᱝ ᱛᱟᱦᱮᱸ ᱠᱟᱱᱟ, ᱩᱱᱟᱹᱜ ᱥᱟᱸᱜᱮ ᱫᱩᱞᱟᱹᱲ ᱱᱚᱣᱟ ᱫᱚ ᱵᱚᱫᱚᱞᱚᱜ ᱜᱮᱭᱟ᱾ ᱱᱚᱣᱟ ᱥᱟᱱᱟᱢ ᱞᱟᱹᱭ ᱠᱟᱱᱟ, ᱡᱟᱦᱟᱸ ᱞᱮᱠᱟ ᱫᱚ ᱥᱟᱹᱨᱤ ᱠᱟᱛᱷᱟ ᱫᱚ ᱱᱚᱣᱟ ᱡᱮ ᱵᱟᱝᱟ ᱡᱟᱦᱟᱸ ᱞᱮᱠᱟ ᱢᱩᱱᱜᱟᱹ ᱫᱟᱨᱮ ᱨᱮ ᱫᱟᱨᱮ ᱠᱚᱜᱼᱟ, ᱢᱩᱱᱜᱟᱹ ᱫᱟᱨᱮ ᱡᱟᱦᱟᱸ ᱞᱮᱠᱟ ᱢᱤᱫᱴᱟᱝ ᱰᱟᱹᱨ ᱜᱮ ᱟᱹᱰᱤ ᱜᱟᱱ ᱛᱟᱦᱮᱸ ᱠᱚᱜᱼᱟ ᱦᱟᱸᱜ, ᱥᱟᱠᱟᱢᱴᱟᱜ ᱢᱟᱱᱮ ᱜᱟᱞᱟᱝ ᱞᱮᱠᱟ ᱪᱮᱦᱨᱟ ᱜᱮ᱾ ᱚᱱᱠᱟ ᱱᱚᱰᱮ ᱫᱚ ᱢᱟᱱᱮ ᱚᱱᱠᱟ ᱡᱚᱛᱚ ᱜᱮ ᱱᱚᱰᱮ ᱫᱚ ᱦᱟᱸᱜ ᱡᱟᱦᱟᱸ ᱛᱤᱱᱟᱹᱜ ᱢᱮᱱᱟᱜ ᱞᱮᱭᱟ ᱱᱟᱣᱟ ᱢᱟᱨᱮ ᱡᱚᱛᱚ ᱜᱮ ᱢᱟᱱᱮ ᱜᱟᱞᱟᱝ ᱞᱮᱠᱟ ᱜᱮ ᱛᱟᱦᱮᱱ ᱠᱚᱜᱼᱟ ᱞᱮ, ᱢᱟᱱᱮ ᱡᱚᱛᱚ ᱜᱮ ᱥᱤᱱᱤᱭᱟᱨ ᱡᱩᱱᱤᱭᱟᱨ ᱛᱟᱦᱮᱸ ᱠᱚᱜ ᱜᱮᱞᱮ ᱚᱱᱠᱟ ᱜᱮ ᱦᱟᱸᱜ᱾ ᱟᱨ ᱡᱚᱛᱚ ᱜᱚᱴᱟ ᱜᱮ ᱦᱟᱸᱜ ᱢᱮᱥᱟ ᱢᱤᱥᱤ ᱢᱟᱞᱮ ᱛᱟᱦᱮᱱ ᱜᱮᱭᱟ᱾ ᱟᱨ ᱮᱱᱠᱷᱟᱱ ᱜᱚᱴᱟᱢ ᱫᱟᱬᱟ ᱵᱟᱲᱟ ᱠᱮᱫᱼᱟ ᱪᱮ ᱟᱹᱣᱨᱤ ᱵᱤᱱ ᱫᱟᱬᱟ? ᱟᱹᱣᱨᱤ, ᱟᱹᱣᱨᱤ, ᱟᱹᱣᱨᱤ᱾ ᱫᱟᱬᱟ ᱠᱮᱫᱼᱟ, ᱯᱩᱨᱟᱹᱧ ᱫᱟᱬᱟ ᱠᱮᱫᱼᱟ, ᱟᱹᱰᱤ ᱠᱩᱥᱤᱧ ᱵᱩᱡᱷᱟᱹᱣ ᱠᱮᱫᱼᱟ᱾ ᱱᱤᱛᱚᱜ ᱵᱚᱱ ᱧᱮᱞ ᱧᱚᱜ ᱠᱟᱱᱟ ᱚᱠᱟ ᱥᱮᱫ ᱚᱱᱟ ᱱᱩᱠᱩ ᱠᱚ ᱛᱟᱦᱮᱱᱟ ᱟᱨ ᱚᱠᱟ ᱨᱮᱠᱚ ᱯᱤᱡᱤ ᱠᱚ ᱠᱞᱟᱥᱟ ᱟᱨ ᱚᱠᱟᱨᱮ ᱥᱟᱱᱛᱟᱲᱤ ᱵᱤᱵᱷᱟᱜᱽ ᱢᱮᱱᱟᱜᱼᱟ ᱟᱨ ᱚᱠᱟ ᱟᱠᱚ ᱠᱚ ᱛᱟᱦᱮᱱᱟ, ᱤᱱᱟᱹ ᱜᱮ ᱦᱟᱸᱜ ᱵᱚᱱ ᱧᱮᱞ ᱧᱚᱜᱟ᱾ ᱡᱟᱭᱜᱟ ᱵᱷᱤᱛᱤᱨ ᱫᱚ ᱵᱟᱝ, ᱟᱞᱮ ᱜᱟᱹᱰᱤ ᱢᱟ ᱵᱟᱠᱚ ᱵᱚᱞᱚ ᱦᱚᱪᱚ ᱞᱮ ᱜᱮᱭᱟ᱾ ᱟᱨ ᱵᱚᱞᱚ ᱦᱚᱪᱚ ᱠᱚ ᱴᱷᱤᱠ ᱜᱮᱭᱟ᱾ ᱤᱱᱟᱹ ᱜᱮ ᱡᱩᱫᱤ ᱠᱚ ᱵᱚᱞᱚ ᱞᱮᱠᱷᱟᱱ ᱵᱚᱞᱮ ᱟᱹᱰᱤ ᱵᱮᱥ ᱠᱟᱛᱷᱟ᱾ ᱟᱨ ᱤᱱᱟᱹ ᱜᱮ ᱟᱹᱞᱤᱧᱟᱜ ᱤᱭᱟᱹ ᱫᱚ ᱟᱛᱨᱟ ᱦᱚᱸ ᱵᱚᱞᱚ ᱧᱚᱜᱚᱜ ᱜᱮᱭᱟ, ᱟᱛᱨᱟ ᱦᱚᱸ ᱫᱩᱣᱟᱹᱨ ᱫᱷᱟᱹᱵᱤᱡ ᱠᱚ ᱥᱮᱱ ᱧᱚᱜ ᱠᱟᱱᱟ, ᱫᱩᱣᱟᱹᱨ ᱫᱷᱟᱹᱵᱤᱡ᱾ ᱟᱪᱪᱷᱟ, ᱫᱮᱞᱟ ᱵᱚᱱ ᱡᱟᱹᱥᱛᱤ ᱰᱮᱨᱤ ᱵᱟᱝ ᱠᱟᱛᱮ ᱵᱚᱱ ᱫᱮᱞᱟ ᱥᱮ ᱱᱤᱛᱚᱜ ᱫᱚ ᱦᱟᱸᱜ ᱢᱟᱲᱟᱝ ᱥᱮᱫ ᱵᱚᱱ ᱪᱟᱞᱟᱜᱼᱟ, ᱞᱟᱦᱟ ᱤᱫᱤᱜᱼᱟ᱾ ᱟᱨ ᱛᱚ ᱤᱧ ᱫᱮᱠᱷᱟᱣ ᱠᱤᱱᱟ ᱦᱟᱸᱜ ᱩᱱᱠᱤᱱᱟᱜ ᱥᱟᱱᱛᱟᱲ ᱠᱞᱟᱥ ᱚᱠᱟᱨᱮ ᱦᱟᱸᱜ ᱟᱨ ᱵᱟᱝ ᱟᱞᱮ ᱚᱱᱟ ᱵᱚᱭᱮᱡᱽ ᱦᱳᱥᱴᱮᱞ ᱚᱠᱟᱨᱮ ᱦᱟᱸᱜ ᱛᱟᱵᱚᱱ, ᱚᱱᱟ ᱠᱚ ᱩᱱᱠᱤᱱ ᱵᱟᱵᱟ ᱞᱤᱧ ᱧᱮᱞ ᱦᱚᱪᱚ ᱠᱤᱱᱟ ᱦᱟᱸᱜ᱾ ᱱᱩᱠᱤᱱ ᱵᱟᱵᱟ ᱫᱚ ᱵᱟᱝ, ᱱᱩᱠᱤᱱ ᱫᱚ ᱢᱟᱢᱚ ᱠᱟᱱᱟ ᱦᱟᱸᱜ, ᱤᱧ ᱢᱟᱢᱚ ᱛᱟᱹᱠᱤᱱ᱾ ᱟᱨ ᱱᱩᱠᱤᱱ ᱢᱟ ᱠᱤᱱ ᱛᱟᱦᱮᱱᱟ ᱵᱟᱝ, ᱱᱩᱠᱤᱱ ᱢᱟ ᱠᱤᱱ ᱪᱟᱞᱟᱜᱼᱟ ᱱᱩᱠᱤᱱ ᱢᱟ ᱦᱟᱸᱜ᱾ ᱵᱟᱴ ᱱᱩᱠᱤᱱ ᱠᱤᱱ ᱧᱮᱞ ᱧᱚᱜᱟ ᱡᱮ ᱚᱠᱟᱨᱮ ᱛᱟᱦᱮᱱ ᱠᱟᱱᱟᱭ ᱡᱮ ᱵᱟᱹᱵᱩ ᱛᱟᱹᱞᱤᱧ᱾ ᱚᱱᱟ ᱞᱤᱧ ᱞᱟᱹᱭ ᱥᱚᱫᱚᱨ, ᱫᱮᱠᱷᱟᱣ ᱥᱚᱫᱚᱨᱮᱭᱟ᱾ ᱟᱫᱚ ᱵᱚᱱ ᱵᱷᱤᱰᱤᱭᱳ ᱡᱟᱹᱥᱛᱤ ᱵᱟᱝ ᱰᱮᱨᱤ ᱠᱟᱛᱮ ᱵᱷᱤᱰᱤᱭᱳ ᱞᱟᱦᱟ ᱥᱮᱫ ᱵᱚᱱ ᱪᱟᱞᱟᱣ ᱞᱮᱱ ᱜᱮ᱾